ᱛᱮᱦᱮᱧ ᱱᱚᱣᱟ ᱪᱮᱫ ᱚᱞ ᱠᱟᱱᱟ ᱱᱚᱰᱮ? ᱪᱮᱫ ᱚᱞ ᱠᱟᱱᱟ? ᱟᱨ ᱱᱚᱰᱮ ᱛᱟᱹᱨᱤᱠᱷ ᱛᱤᱱᱟᱹᱜ ᱚᱞ ᱠᱟᱱᱟ? ᱢᱟᱹᱦᱱᱟᱹ? ᱟᱨ ᱥᱟᱞ? 2000᱾ ᱛᱮᱦᱮᱧ ᱫᱚ ᱥᱚᱱᱤᱪᱟᱨ ᱠᱟᱱᱟ᱾ ᱟᱨ ᱟᱵᱚ ᱫᱚ ᱪᱮᱫ ᱵᱚᱱ ᱢᱮᱛᱟᱜᱼᱟ ᱥᱟᱱᱛᱟᱲᱤ ᱫᱚ? ᱧᱩᱦᱩᱢ ᱢᱟᱦᱟ᱾ ᱪᱮᱫ? ᱟᱫᱚ ᱟᱵᱚ ᱟᱵᱚᱣᱟᱜ ᱵᱷᱟᱥᱟ ᱛᱮ ᱛᱷᱚᱲᱟ ᱫᱤᱱ ᱵᱚᱱ ᱞᱟᱦᱟ ᱛᱮᱵᱚᱱ ᱯᱟᱲᱦᱟᱣ ᱞᱮᱱᱟ, ᱦᱟᱱᱮ ᱠᱳᱨᱳᱱᱟ ᱠᱷᱚᱱ ᱞᱟᱦᱟ᱾ ᱟᱫᱚ ᱛᱷᱩᱠᱩᱢ ᱦᱟᱛᱟᱲ ᱠᱟᱱ ᱛᱟᱦᱮᱱᱟ᱾ ᱱᱤᱛ ᱟᱨᱚ ᱯᱟᱲᱦᱟᱜ ᱵᱚᱱ ᱮᱦᱚᱵᱟ ᱟᱨ ᱵᱚᱱ ᱪᱮᱫᱟ᱾ ᱦᱟᱱᱮ ᱫᱩᱣᱟᱹᱨ ᱴᱷᱮᱱ ᱚᱞ ᱠᱟᱜ, ᱚᱸᱰᱮ ᱡᱚᱦᱟᱨ ᱪᱮᱫ ᱛᱮᱧ ᱚᱞ ᱠᱟᱜᱼᱟ? ᱥᱟᱱᱛᱟᱲᱤ ᱛᱮ᱾ ᱦᱟᱱᱮ ᱥᱠᱩᱞ ᱨᱮᱧ ᱚᱞ ᱠᱟᱜᱼᱟ, ᱦᱟᱱᱮ ᱦᱟᱸᱰᱮ ᱪᱮᱫ ᱛᱮᱧ ᱚᱞ ᱠᱟᱜᱼᱟ? ᱥᱟᱱᱛᱟᱲᱤ ᱛᱮ, ᱚᱞ ᱪᱤᱠᱤ ᱛᱮ᱾ ᱱᱚᱣᱟ ᱪᱮᱫ ᱠᱤᱛᱟᱹᱵ ᱠᱟᱱᱟ? ᱪᱮᱫ ᱠᱤᱛᱟᱹᱵ ᱠᱟᱱᱟ? ᱵᱟᱲᱟ ᱦᱤᱱᱫᱤ ᱚᱠᱠᱷᱚᱨ ᱵᱳᱫᱷ᱾ ᱪᱚᱞᱚ, ᱱᱚᱣᱟ ᱪᱮᱫ ᱚᱞ ᱠᱟᱱᱟ? ᱦᱮᱸ? Learn English primer. ᱱᱚᱣᱟ ᱛᱮᱫᱚ ABCDᱢ ᱪᱮᱫᱟ᱾ ᱟᱨ ᱱᱚᱛᱮ ᱨᱮ ᱪᱮᱫ ᱚᱞ ᱠᱟᱱᱟ? ᱚᱠᱠᱷᱚᱨ ᱵᱳᱫᱷ ᱚᱞ ᱠᱟᱱᱟ᱾ ᱚᱞ ᱠᱟᱜ ᱠᱚ ᱠᱮᱯᱤᱴᱟᱞ ᱞᱮᱴᱟᱨᱥ, ABCD ᱨᱮᱭᱟᱜ ᱞᱟᱹᱴᱩᱣᱟᱜ, ᱥᱢᱚᱞ ᱞᱮᱴᱟᱨᱥ, ABCD ᱨᱮᱭᱟᱜ ᱠᱟᱹᱴᱤᱡᱟᱜ᱾ ᱟᱨᱦᱚᱸ ᱮᱦᱚᱵ ᱛᱚᱨᱟ ᱪᱮᱫ ᱵᱚᱱ ᱢᱮᱱᱫᱟ? A for apple, B for ball, G for grapes, H for house, F for fox. Fox ᱢᱟᱱᱮ ᱞᱩᱢᱲᱤ, ᱞᱩᱢᱲᱩ ᱢᱟᱱᱮ ᱛᱩᱭᱩ᱾ ᱟᱫᱚ ᱱᱚᱰᱮ ᱪᱮᱫ ᱞᱮᱠᱟ ᱠᱚ ᱚᱞ ᱠᱟᱜᱼᱟ? FOX, fox. Hindi ᱛᱮ ᱪᱮᱫ ᱞᱮᱠᱟ ᱠᱚ ᱚᱞ ᱠᱟᱜᱼᱟ? ᱞᱳᱢᱲᱤ᱾ ᱪᱮᱫ ᱞᱮᱠᱟ ᱠᱚ ᱚᱞ ᱠᱟᱜᱼᱟ? ᱞᱳᱢᱲᱤ᱾ ᱤᱝᱞᱤᱥ ᱛᱮ ᱯᱷᱚᱠᱥ, FOX, fox. ᱟᱨ ᱦᱤᱱᱫᱤ ᱛᱮᱠᱚ ᱚᱞ ᱠᱟᱜᱼᱟ ᱞᱳᱢᱲᱤ᱾ ᱟᱨ ᱛᱚᱵᱮ ᱥᱟᱱᱛᱟᱲᱤ ᱛᱮ ᱪᱮᱫ ᱦᱩᱭᱩᱜᱼᱟ? ᱛᱩᱭᱩ᱾ ᱪᱮᱫ ᱦᱩᱭᱩᱜᱼᱟ? ᱟᱵᱚ ᱪᱮᱫ ᱞᱮᱠᱟ ᱵᱚᱱ ᱯᱟᱲᱦᱟᱣ ᱦᱮᱣᱟᱣ ᱠᱟᱱᱟ? ᱛᱚ ᱫᱩᱨᱜᱩ, ᱭᱚ ᱫᱩᱨᱜᱩ ᱭᱩ, ᱛᱩᱭᱩ᱾ ᱢᱮᱱᱠᱷᱟᱱ ᱱᱚᱣᱟ ᱪᱮᱫ ᱞᱮᱠᱟᱛᱮᱢ ᱚᱞᱟ ᱛᱩᱭᱩ? ᱪᱮᱫ ᱦᱩᱭᱱᱟ? ᱛᱩᱭᱩ᱾ ᱪᱮᱫ ᱛᱮᱧ ᱚᱞ ᱠᱮᱫᱟ? ᱩᱨᱫᱩ ᱛᱮᱫᱚ ᱵᱟᱹᱧ ᱚᱞ ᱟᱠᱟᱫᱼᱟ, ᱩᱨᱫᱩ ᱛᱮᱫᱚ ᱵᱟᱹᱧ, ᱱᱚᱣᱟ ᱫᱚ ᱵᱟᱝ ᱠᱟᱱᱟ᱾ ᱚᱞ ᱟᱠᱟᱫ ᱟᱹᱧ ᱥᱟᱱᱛᱟᱞᱤ ᱚᱞ ᱪᱤᱠᱤ ᱛᱮ᱾ ᱪᱮᱫ ᱞᱮᱠᱟᱢ ᱦᱤᱡᱟᱹᱭᱟ? ᱚᱛ ᱩ, ᱩᱭ ᱩ, ᱛᱩᱭᱩ᱾ ᱦᱮᱸ, ᱟᱫᱚ ᱱᱚᱣᱟ ᱪᱮᱫ ᱠᱤᱛᱟᱹᱵ ᱠᱟᱱᱟ? ᱪᱮᱫ ᱠᱚ ᱚᱞ ᱠᱟᱜᱼᱟ? ᱦᱮᱸ? ᱥᱟᱱᱛᱟᱞᱤ ᱣᱚᱨᱱ ᱥᱤᱠᱪᱷᱟ᱾ ᱟᱨ ᱱᱚᱰᱮ ᱫᱚ ᱚᱞ ᱪᱤᱠᱤ ᱛᱮᱠᱚ ᱚᱞ ᱪᱤᱠᱤ ᱪᱮᱢᱮᱫ᱾ ᱟᱫᱚ ᱛᱤᱦᱤᱧ ᱫᱚ ᱱᱚᱣᱟ ᱜᱮᱵᱚᱱ ᱪᱮᱫᱟ, ᱚᱞ ᱪᱤᱠᱤ ᱵᱚᱱ ᱪᱮᱫᱟ᱾ ᱚᱞ ᱪᱤᱠᱤ ᱵᱚᱱ ᱪᱮᱫᱟ᱾ ᱱᱚᱣᱟ ᱠᱤᱛᱟᱹᱵ ᱤᱧ ᱮᱢᱟ ᱯᱮᱭᱟ ᱱᱟᱦᱟᱜ ᱡᱚᱛᱚ ᱦᱚᱲ᱾ ᱱᱚᱣᱟ ᱨᱮ ᱡᱚᱛᱚ ᱢᱮᱱᱟᱜᱼᱟ, ᱡᱚᱛᱚᱣᱟᱜ ᱢᱮᱱᱟᱜᱼᱟ᱾ ᱚᱱᱠᱟ ᱜᱮ ᱱᱤᱛ ᱫᱚ ᱥᱚᱢᱚᱭ ᱵᱟᱝ ᱜᱟᱢᱟᱣ ᱠᱟᱛᱮ ᱩᱥᱟᱹᱨᱟ ᱵᱚᱱ ᱪᱮᱫᱟ᱾ ᱱᱚᱰᱮ ᱪᱮᱫ ᱚᱞ ᱠᱟᱜᱼᱟ? ᱥᱟᱱᱛᱟᱞᱤ ᱚᱞ ᱪᱤᱠᱤ ᱟᱠᱷᱚᱨ᱾ ᱥᱟᱱᱛᱟᱞᱤ ᱚᱞ ᱪᱤᱠᱤ ᱟᱠᱷᱚᱨ᱾ ᱤᱝᱞᱤᱥ ᱛᱮ ᱪᱮᱫ ᱚᱞ ᱠᱟᱜᱼᱟ? ᱥᱟᱱᱛᱟᱞᱤ ᱚᱞ ᱪᱤᱠᱤ ᱥᱠᱨᱤᱯᱴ᱾ ᱪᱮᱫ ᱤᱧ ᱚᱞ ᱠᱟᱜᱼᱟ? ᱥᱟᱱᱛᱟᱞᱤ ᱚᱞ ᱪᱤᱠᱤ ᱥᱠᱨᱤᱯᱴ᱾ ᱟᱫᱚ ABCD ᱵᱚᱱ ᱯᱟᱲᱦᱟᱣ ᱠᱟᱜ ᱜᱮᱭᱟ ᱛᱷᱚᱨ, ᱚ ᱟ ᱵᱚᱱ ᱯᱟᱲᱦᱟᱣ ᱠᱟᱜ ᱜᱮᱭᱟ ᱛᱷᱚᱨ᱾ ᱟᱫᱚ ᱚᱱᱠᱟ ᱛᱮᱜᱮ ᱥᱟᱱᱛᱟᱞᱤ ᱚᱞ ᱞᱟᱹᱜᱤᱫ ᱫᱚ ᱞᱟᱦᱟ ᱛᱮᱫᱚ ᱡᱩᱫᱟᱹ ᱜᱮᱵᱚᱱ ᱚᱞᱮᱫ ᱛᱟᱦᱮᱱᱟ᱾ ᱡᱮᱭᱥᱮ ᱤᱧᱟᱹᱜ ᱧᱩᱛᱩᱢᱤᱧ ᱚᱞ, ᱨᱚᱡᱤᱱᱟᱣᱟᱜ ᱧᱩᱛᱩᱢᱤᱧ ᱚᱞ ᱠᱷᱟᱱ ᱱᱚᱝᱠᱟᱧ ᱚᱞᱟ, ᱱᱚᱝᱠᱟᱧ ᱚᱞᱟ ᱨᱚᱡᱤᱱᱟ᱾ ᱤᱝᱞᱤᱥ ᱛᱮᱧ ᱚᱞ ᱠᱷᱟᱱ ᱱᱚᱝᱠᱟᱧ ᱚᱞᱟ ᱨᱚᱡᱤᱱᱟ, ᱨᱚᱡᱤᱱᱟ᱾ ᱟᱨ ᱡᱩᱫᱤ ᱥᱟᱱᱛᱟᱞᱤ ᱛᱮᱢ ᱚᱞ ᱠᱷᱟᱡ, ᱚᱞ ᱪᱤᱠᱤ ᱛᱮᱢ ᱚᱞ ᱠᱷᱟᱡ, ᱪᱮᱫ ᱞᱮᱠᱟᱢ ᱚᱞᱟ? ᱨᱚᱡᱤᱱᱟ᱾ ᱨᱚᱡᱤᱱᱟ ᱦᱩᱭᱱᱟ᱾ ᱪᱮᱫ ᱦᱩᱭᱱᱟ? ᱪᱮᱫ ᱫᱤᱠᱠᱟᱛ ᱦᱩᱭᱱᱟ? ᱱᱚᱣᱟ ᱫᱚ ᱞᱟᱹᱴᱩᱣᱟᱜ ᱛᱮᱧ ᱚᱞ ᱠᱮᱫᱟ᱾ ABCD ᱵᱟᱨᱭᱟ ᱢᱮᱱᱟᱜᱼᱟ ᱛᱚ᱾ ᱟᱨ ᱡᱩᱫᱤ ᱠᱟᱹᱴᱤᱡ ᱟᱜ ᱛᱮᱧ ᱚᱞ ᱠᱷᱟᱱ ᱨᱚᱡᱤᱱᱟ, ᱨᱚᱡᱤᱱᱟ ᱦᱩᱭᱱᱟ᱾ ᱫᱩᱢᱠᱟᱹᱢ ᱚᱞ ᱠᱷᱟᱡ ᱫᱩᱢᱠᱟᱹ᱾ ᱱᱚᱝᱠᱟᱢ ᱚᱞᱟ ᱛᱷᱚᱨ᱾ ᱫᱩᱢᱠᱟᱹ, ᱫᱩᱢᱠᱟᱹ, ᱱᱚᱜᱼᱚᱭ ᱤᱧ ᱚᱞ ᱫᱟ᱾ ᱦᱳᱭ᱾ ᱦᱩᱭᱱᱟ ᱫᱩᱢᱠᱟᱹ᱾ ᱢᱚᱡᱽ ᱜᱮ ᱟᱹᱭᱠᱟᱹᱜ ᱠᱟᱱᱟ ᱛᱚ ᱠᱷᱩᱥᱵᱩ? ᱯᱨᱚᱫᱷᱟᱱ ᱢᱚᱱᱛᱨᱤ ᱡᱤ ᱢᱚᱡᱽ ᱜᱮ ᱢᱮᱱᱫᱟ, ᱢᱚᱡᱽ ᱜᱮ ᱟᱹᱭᱠᱟᱹᱜ ᱠᱟᱱᱟ᱾ ᱟᱪᱪᱷᱟ, ᱪᱟᱞᱤᱭᱮ, ᱱᱤᱛ ᱫᱚᱵᱚᱱ ᱯᱟᱲᱦᱟᱣ ᱞᱟᱹᱜᱤᱫ᱾ ᱯᱟᱹᱦᱤᱞ ᱫᱚ ᱚᱠᱠᱷᱚᱨ ᱪᱮᱪᱮᱫ ᱦᱩᱭᱩᱜᱼᱟ, ᱚᱠᱠᱷᱚᱨ ᱪᱮᱪᱮᱫ ᱦᱩᱭᱩᱜᱼᱟ᱾ ᱟᱫᱚ ᱱᱚᱛᱮ ᱠᱷᱚᱡ ᱢᱤᱫ ᱫᱷᱚᱢ ᱢᱚᱡᱽ ᱛᱮᱵᱚᱱ ᱨᱚᱲᱟ᱾ ᱚ, ᱚᱛ, ᱚᱜ, ᱚᱝ, ᱚᱞ᱾ ᱚ, ᱚᱛ, ᱚᱜ, ᱚᱝ, ᱚᱞ᱾ ᱚ, ᱚᱛ, ᱚᱜ, ᱚᱝ, ᱚᱞ᱾ ᱢᱚᱡᱽ ᱜᱮ ᱟᱸᱡᱚᱢᱚᱜ ᱠᱟᱱᱟ? ᱚᱱᱠᱟ ᱜᱮ ᱟᱹᱰᱤ ᱩᱥᱟᱹᱨᱟ ᱪᱮᱫᱚᱜᱼᱟ᱾ ᱥᱟᱱᱛᱟᱞᱤ ᱠᱟᱱᱟ ᱛᱷᱚᱨ, ᱥᱟᱱᱛᱟᱞᱤ ᱠᱟᱱᱟ ᱛᱚ, ᱟᱹᱰᱤ ᱩᱥᱟᱹᱨᱟ ᱪᱮᱫᱚᱜᱼᱟ᱾ ᱪᱮᱫᱚᱜᱼᱟ ᱥᱮ? ᱦᱮᱸ᱾ ᱫᱚᱥᱟᱨᱟᱜ ᱵᱚᱱ ᱯᱟᱲᱦᱟᱣ ᱞᱟᱹᱜᱤᱫ, ᱫᱚᱥᱟᱨᱟᱜ ᱵᱚᱱ ᱯᱟᱲᱦᱟᱣ ᱞᱟᱹᱜᱤᱫ᱾ ᱟ, ᱟᱜ, ᱟᱜ, ᱟᱢ, ᱟᱣ᱾ ᱦᱟᱯᱮ, ᱱᱚᱰᱮ ᱱᱟᱜ ᱥᱩᱫᱷᱟᱹᱨ ᱧᱚᱜ ᱮᱫ ᱛᱟᱵᱚᱱᱟ᱾ ᱱᱚᱣᱟ ᱫᱚ ᱡᱤᱞᱤᱧ ᱧᱚᱜ ᱦᱩᱭᱩᱜᱼᱟ, ᱱᱚᱣᱟ ᱵᱤᱱᱤ ᱞᱮᱠᱟ ᱧᱮᱞᱚᱜ ᱠᱟᱱᱟ, ᱱᱚᱣᱟ ᱠᱚ ᱠᱟᱱᱟ᱾ ᱟ, ᱟᱜ, ᱟᱡ, ᱟᱢ, ᱟᱣ᱾ ᱱᱚᱣᱟ ᱫᱚ ᱛᱟᱹᱯᱩᱜ ᱜᱮᱭᱟ, ᱱᱚᱣᱟ ᱫᱚ ᱛᱟᱭᱚᱢ ᱛᱮᱧ ᱞᱟᱹᱭ ᱯᱮᱭᱟ ᱱᱟᱦᱟᱜ᱾ ᱱᱚᱣᱟ ᱫᱚ ᱛᱟᱹᱯᱩᱜ ᱟᱜ ᱠᱟᱱᱟ, ᱱᱚᱣᱟ ᱫᱚ ᱛᱟᱹᱯᱩᱜ ᱟᱜ ᱠᱟᱱᱟ, ᱛᱟᱭᱚᱢ ᱛᱮᱧ ᱞᱟᱹᱭ ᱯᱮᱭᱟ ᱱᱟᱦᱟᱜ᱾ ᱱᱚᱣᱟ ᱫᱚ ᱨᱟᱦᱟ ᱟᱲᱟᱝ ᱠᱟᱱᱟ, ᱨᱟᱦᱟ ᱟᱲᱟᱝ᱾ ᱥᱣᱚᱨ ᱵᱚᱨᱱ, ᱤᱝᱞᱤᱥ ᱛᱮᱠᱚ ᱢᱮᱛᱟᱜᱼᱟ ᱵᱷᱚᱣᱮᱞ᱾ ᱪᱮᱫ ᱠᱚ ᱢᱮᱛᱟᱜᱼᱟ ᱤᱝᱞᱤᱥ ᱛᱮ? ᱵᱷᱚᱣᱮᱞ᱾ ᱟᱫᱚ ᱥᱟᱱᱛᱟᱲᱤ ᱛᱮ ᱪᱮᱫ ᱠᱚ ᱢᱮᱛᱟᱜᱼᱟ? ᱥᱟᱱᱛᱟᱲᱤ ᱛᱮ ᱪᱮᱫ ᱠᱚ ᱢᱮᱛᱟᱜᱼᱟ? ᱨᱟᱦᱟ ᱟᱲᱟᱝ᱾ ᱟᱫᱚ ᱱᱚᱣᱟ ᱛᱮᱜᱮ ᱦᱩᱭᱩᱜᱼᱟ᱾ ᱟᱨᱦᱚᱸ ᱢᱮᱱᱟᱜᱼᱟ ᱱᱟᱦᱟᱜ᱾ ᱤ, ᱤᱥ, ᱤᱦ, ᱩᱧ, ᱤᱨ, ᱟᱨᱦᱚᱸ ᱢᱮᱱᱟᱜ ᱛᱟᱵᱚᱱᱟ᱾ ᱱᱮᱜᱼᱮ ᱱᱤᱱᱟᱹᱜ ᱢᱮᱱᱟᱜᱼᱟ᱾ ᱚ, ᱚᱛ, ᱚᱜ, ᱚᱝ, ᱚᱞ, ᱟ, ᱟᱜ, ᱟᱪ, ᱟᱢ, ᱟᱣ, ᱤ, ᱤᱥ, ᱤᱦ, ᱤᱧ, ᱤᱨ, ᱩ, ᱩᱪ, ᱩᱫ, ᱩᱱ, ᱩᱭ, ᱮ, ᱮᱯ, ᱮᱰ, ᱮᱱ, ᱮᱲ, ᱳ, ᱚᱴ, ᱚᱵ, ᱚᱝ, ᱳᱦ᱾ ᱩᱱᱟᱹᱜ ᱢᱮᱱᱟᱜ ᱛᱟᱵᱚᱱᱟ᱾ ᱟᱫᱚ ᱱᱚᱣᱟ ᱠᱤᱛᱟᱹᱵ ᱵᱚᱱ ᱟᱹᱜᱩᱭᱟ, ᱱᱟᱦᱟᱜ ᱤᱧ ᱮᱢᱟ ᱯᱮᱭᱟ, ᱢᱟᱹᱝᱱᱤ ᱛᱮᱧ ᱮᱢᱟ ᱯᱮᱭᱟ, ᱵᱤᱱᱟᱹ ᱯᱚᱭᱥᱟ ᱛᱮ᱾ ᱦᱮᱸ, ᱟᱨ ᱢᱚᱡᱽ ᱜᱮ ᱟᱹᱭᱠᱟᱹᱜᱼᱟ ᱛᱚ? ᱯᱟᱲᱦᱟᱜ ᱨᱮ ᱢᱚᱡᱽ ᱜᱮ ᱟᱹᱭᱠᱟᱹᱜ ᱠᱟᱱᱟ? ᱪᱚᱞᱚ᱾ ᱚ, ᱚᱛ, ᱚᱜ, ᱚᱝ, ᱚᱞ, ᱟ, ᱟᱜ, ᱟᱪ, ᱟᱢ, ᱟᱣ᱾ ᱟᱫᱚ ᱟᱹᱰᱤ ᱢᱚᱡᱟ, ᱧᱩᱛᱩᱢ ᱦᱚᱸ ᱟᱹᱰᱤ, ᱡᱮᱭᱥᱮ ᱥᱟᱠᱟᱢᱮᱢ ᱚᱞᱟ, ᱡᱮᱭᱥᱮ ᱥᱟᱠᱟᱢᱮᱢ ᱚᱞᱟ, ᱦᱮᱸ, ᱥᱟᱠᱟᱢ ᱱᱚᱝᱠᱟ ᱵᱚᱱ ᱚᱞ ᱦᱮᱣᱟᱣ ᱠᱟᱱᱟ ᱛᱷᱚᱨ, ᱚᱞ ᱯᱟᱹᱨᱠᱟᱹᱣ ᱠᱟᱱᱟ ᱛᱷᱚᱨ᱾ ᱥᱟᱠᱟᱢ ᱪᱮᱫ ᱤᱧ ᱚᱞ ᱠᱮᱫᱟ? ᱥᱟᱠᱟᱢ᱾ ᱱᱚᱣᱟ ᱢᱟ ᱫᱮᱣᱱᱟᱜᱽᱨᱤ ᱛᱮᱧ ᱚᱞ ᱠᱮᱫᱟ᱾ ᱦᱚᱲ ᱟᱲᱟᱝ ᱠᱟᱱ ᱜᱮᱭᱟ, ᱢᱮᱱᱠᱷᱟᱱ ᱫᱮᱣᱱᱟᱜᱽᱨᱤ ᱟᱠᱷᱚᱨ ᱛᱮᱧ ᱚᱞ ᱠᱮᱫᱟ, ᱫᱮᱣᱱᱟᱜᱽᱨᱤ ᱞᱤᱯᱤ ᱛᱮᱧ ᱚᱞ ᱠᱮᱫᱟ᱾ ᱟᱵᱚ ᱫᱚ ᱪᱮᱫ ᱵᱚᱱ ᱪᱮᱫᱟ? ᱚᱞ ᱪᱤᱠᱤ ᱞᱤᱯᱤ ᱛᱮᱵᱚᱱ ᱪᱮᱫᱟ᱾ ᱟᱫᱚ ᱥᱟᱠᱟᱢ, ᱥᱟᱠᱟᱢ᱾ ᱟᱫᱚ ᱥᱚ ᱢᱟ ᱱᱟᱦᱟᱜ ᱱᱚᱰᱮ ᱢᱟ ᱵᱟᱹᱧ ᱤᱭᱟᱹᱣ ᱠᱟᱜᱼᱟ᱾ ᱟᱫᱚ ᱱᱚᱰᱮ ᱢᱮᱱᱟᱜᱼᱟ ᱢᱤᱫᱴᱮᱡ ᱥᱟᱠᱟᱢ ᱫᱚ ᱱᱟᱛᱮ ᱨᱮ ᱢᱮᱱᱟᱜᱼᱟ, ᱤ ᱤᱥ, ᱤ ᱤᱥ᱾ ᱚᱱᱟ ᱫᱚ ᱱᱟᱛᱮ ᱟᱨᱦᱚᱸᱧ ᱯᱟᱲᱦᱟᱣ ᱯᱮᱭᱟ ᱱᱟᱦᱟᱜ᱾ ᱤ ᱤᱥ, ᱦᱮᱸ, ᱤ ᱤᱥ, ᱦᱮᱸ᱾ ᱱᱚᱛᱮ ᱨᱮ ᱧᱟᱢᱚᱜᱼᱟ ᱱᱟᱦᱟᱜ᱾ ᱟᱫᱚ ᱮᱱᱦᱚᱸᱧ ᱩᱫᱩᱜ ᱟᱯᱮ ᱠᱟᱱᱟ, ᱩᱫᱩᱜ ᱟᱯᱮ ᱠᱟᱹᱱᱟᱹᱧ ᱥᱟᱠᱟᱢ᱾ ᱟᱞᱚᱯᱮ ᱞᱟᱸᱫᱟᱭᱟ, ᱟᱞᱚᱯᱮ ᱞᱟᱸᱫᱟᱭᱟ, ᱪᱮᱫ ᱯᱮ᱾ ᱥᱟᱠᱟᱢ᱾ ᱱᱚᱣᱟ ᱫᱚᱧ ᱚᱞ ᱠᱮᱫᱟ, ᱥᱟᱱᱛᱟᱞᱤ ᱠᱟᱱ ᱜᱮᱭᱟ, ᱢᱮᱱᱠᱷᱟᱱᱤᱧ ᱚᱞ ᱫᱟ ᱚᱞ ᱪᱤᱠᱤ ᱛᱮ, ᱟᱥᱚᱞᱟᱜ ᱛᱮ᱾ ᱦᱩᱭᱱᱟ ᱥᱟᱠᱟᱢ᱾ ᱧᱮᱞ ᱠᱮᱫᱟ ᱵᱮᱱ? ᱥᱟᱠᱟᱢ᱾ ᱢᱚᱡᱽ ᱜᱮ ᱚᱞ ᱱᱟ ᱛᱷᱚᱨ? ᱟᱫᱚ ᱱᱤᱛ ᱫᱚ ᱠᱚᱯᱤ ᱦᱟᱛᱟᱣ ᱯᱮ, ᱠᱚᱯᱤ, ᱰᱟᱹᱸᱰᱤᱜᱼᱟ᱾ ᱟᱨ ᱱᱚᱣᱟ ᱠᱤᱛᱟᱹᱵ 60ᱴᱤ ᱜᱤᱫᱽᱨᱟᱹ ᱢᱮᱱᱟᱜ ᱯᱮᱭᱟ, 60 ᱡᱚᱛᱚ ᱦᱚᱲᱤᱧ ᱮᱢᱟ ᱯᱮᱭᱟ, ᱟᱭᱥᱮ ᱜᱤᱧ ᱮᱢᱟ ᱯᱮᱭᱟ ᱵᱤᱱᱟᱹ ᱯᱚᱭᱥᱟ ᱛᱮ᱾ ᱪᱮᱫ ᱜᱮᱭᱟ ᱯᱮ ᱛᱚ? ᱠᱩᱥᱢᱤ, ᱪᱮᱫ ᱜᱮᱭᱟ ᱦᱩᱭᱩᱜᱼᱟ ᱛᱚᱨ? ᱟᱢ ᱪᱮᱫ ᱧᱩᱛᱩᱢ ᱟᱢ ᱢᱟᱹᱭ? ᱦᱮᱸ? ᱥᱴᱤᱞᱟ ᱦᱮᱢᱵᱨᱚᱢ᱾ ᱪᱮᱫ ᱜᱮᱭᱟᱢ ᱛᱷᱚᱨ? ᱪᱟᱹᱞᱤᱭᱮ᱾ ᱟᱫᱚ ᱮᱱᱟᱱ ᱵᱚᱱ ᱥᱮᱨᱮᱧ ᱞᱮᱫᱟ ᱛᱷᱚᱨ, ᱜᱷᱟᱱᱮ ᱜᱩᱦᱩᱢ ᱫᱤᱯᱤᱞ ᱫᱤᱯᱤᱞ ᱯᱮ ᱥᱮᱨᱮᱧ ᱮᱫᱟ, ᱜᱷᱟᱱᱮ ᱪᱮᱫ ᱯᱮ ᱥᱮᱨᱮᱧ ᱮᱫᱟ᱾ ᱟᱫᱚ ᱢᱚᱡᱽ ᱢᱚᱡᱽ ᱵᱚᱱ ᱥᱮᱨᱮᱧᱟ, ᱢᱚᱡᱽ ᱢᱚᱡᱽ ᱵᱚᱱ᱾ ᱟᱫᱚ ᱮᱱᱟᱱᱤᱧ ᱯᱟᱲᱦᱟᱣ ᱞᱮᱫ ᱯᱮᱭᱟ ᱚ, ᱚᱛ, ᱚ, ᱚᱝ, ᱚᱞ᱾ ᱟᱫᱚ ᱱᱤᱛᱚᱜ ᱥᱮᱨᱮᱧ ᱛᱮᱵᱚᱱ ᱪᱮᱫᱟ, ᱥᱮᱨᱮᱧ ᱛᱮᱵᱚᱱ᱾ ᱦᱮᱸ, ᱦᱮᱸ, ᱤᱧ ᱥᱮᱨᱮᱧᱟ, ᱟᱯᱮ ᱥᱮᱨᱮᱧ ᱯᱮ᱾ ᱚ, ᱚᱛ, ᱚᱜ, ᱚᱝ, ᱚᱞ ᱪᱮᱫ ᱢᱮ ᱥᱮ ᱵᱟᱦᱟ ᱢᱟᱹᱭ, ᱵᱟᱦᱟ ᱢᱟᱹᱭ, ᱱᱟᱠᱤᱞ ᱵᱮᱜᱚᱨ ᱱᱟᱵᱷᱨᱟᱱ ᱵᱟᱹᱱᱩᱜ ᱛᱟᱢᱟ᱾ ᱦᱮᱸ, ᱢᱟ ᱢᱤᱫ ᱫᱚᱢ ᱛᱮ᱾ ᱚ, ᱚᱛ, ᱚᱜ, ᱚᱝ, ᱚᱞ ᱪᱮᱫ ᱢᱮ ᱥᱮ ᱵᱟᱦᱟ ᱢᱟᱹᱭ, ᱵᱟᱦᱟ ᱢᱟᱹᱭ, ᱱᱟᱠᱤᱞ ᱵᱮᱜᱚᱨ ᱱᱟᱵᱷᱨᱟᱱ ᱵᱟᱹᱱᱩᱜ ᱛᱟᱢ᱾ ᱦᱚ ᱵᱟᱦᱟ ᱢᱟᱹᱭ, ᱵᱟᱦᱟ ᱢᱟᱹᱭ, ᱱᱟᱠᱤᱞ ᱵᱮᱜᱚᱨ ᱱᱟᱵᱷᱨᱟᱱ ᱵᱟᱹᱱᱩᱜ ᱛᱟᱢ᱾ ᱧᱮᱞ ᱢᱮ ᱥᱮ ᱥᱟᱲ ᱵᱟᱦᱟ, ᱧᱮᱞᱮ ᱫᱩᱢᱩᱨ ᱛᱮᱞᱮ ᱛᱮᱨᱚᱢ ᱵᱷᱟᱱ ᱵᱷᱟᱱ᱾ ᱵᱟᱦᱟ ᱢᱟᱹᱭ, ᱟᱹᱠᱤᱞ ᱵᱮᱜᱚᱨ ᱱᱟᱵᱷᱨᱟᱱ ᱵᱟᱹᱱᱩᱜ ᱛᱟᱢ᱾ ᱧᱮᱞ ᱢᱮ ᱥᱮ ᱥᱟᱲ ᱵᱟᱦᱟ, ᱧᱮᱞᱮ ᱫᱩᱢᱩᱨ ᱛᱮᱞᱮ